ᱱᱤᱛᱚᱜ ᱵᱚᱱ ᱪᱟᱞᱟᱜᱼᱟ ᱟᱵᱚᱣᱟᱜ ᱥᱟᱱᱛᱟᱲ ᱥᱚᱢᱟᱡᱽ ᱨᱮᱭᱟᱜ ᱡᱮ ᱢᱤᱫᱴᱤᱡ ᱴᱨᱮᱰᱤᱥᱚᱱᱟᱞ ᱰᱨᱮᱥ ᱠᱤᱝᱵᱟ ᱯᱷᱮᱥᱚᱱ ᱨᱮᱱᱟᱜ ᱚᱠᱟ ᱵᱚᱱ ᱞᱟᱹᱭᱮᱫ ᱫᱚ ᱦᱟᱸᱜ, ᱱᱤᱛᱚᱜ ᱚᱱᱛᱮ ᱥᱮᱫ ᱵᱚᱱ ᱞᱟᱦᱟᱜᱼᱟ᱾ ᱯᱷᱮᱥᱚᱱ ᱨᱮ ᱯᱳᱭᱞᱳ ᱟᱵᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱷᱚᱡ ᱞᱤᱧ ᱮᱦᱚᱵᱮᱜᱼᱟ᱾ ᱱᱚᱣᱟ ᱫᱚ ᱦᱟᱸᱜ ᱱᱚᱜᱼᱚᱭ ᱦᱩᱭᱩᱜ ᱠᱟᱱᱟ ᱟᱵᱚ ᱦᱟᱸᱜ ᱠᱟᱹᱴᱤᱡ ᱠᱟᱹᱴᱤᱡ ᱡᱮ ᱢᱟᱹᱭ ᱠᱩᱲᱤ ᱜᱤᱫᱽᱨᱟᱹ ᱠᱚ ᱦᱮᱱᱟᱜ ᱠᱚᱣᱟ, ᱩᱱᱠᱩ ᱠᱚ ᱞᱟᱹᱜᱤᱫ ᱱᱚᱣᱟ ᱫᱚ ᱦᱩᱭᱩᱜ ᱠᱟᱱᱟ ᱠᱮᱪᱟᱜ ᱯᱟᱹᱧᱪᱤ᱾ ᱦᱳᱭ, ᱠᱮᱪᱟᱜ ᱯᱟᱹᱧᱪᱤ᱾ ᱱᱚᱣᱟ ᱛᱤᱱᱟᱹᱜ? ᱱᱚᱣᱟ ᱠᱮᱪᱟᱜ ᱯᱟᱹᱧᱪᱤ᱾ ᱦᱮᱸ᱾ ᱟᱨ ᱫᱟᱢ ᱠᱚᱫᱚ ᱦᱟᱸᱜ ᱡᱟᱹᱥᱛᱤ ᱫᱚ ᱵᱟᱝᱟ ᱦᱟᱸᱜ, ᱚᱱᱞᱤ 330 ᱱᱚᱣᱟ ᱠᱮᱪᱟᱜ ᱯᱟᱹᱧᱪᱤ ᱫᱚ ᱦᱟᱸᱜ᱾ ᱟᱨ ᱱᱚᱣᱟ ᱫᱚ ᱦᱩᱭᱩᱜ ᱠᱟᱱᱟ ᱟᱹᱵᱤᱱᱟᱜ ᱥᱟᱹᱲᱤ᱾ ᱱᱚᱣᱟ ᱫᱚ ᱦᱩᱭᱩᱜ ᱠᱟᱱᱟ ᱥᱟᱹᱲᱤ᱾ ᱱᱚᱣᱟ ᱢᱟᱨᱟᱜ ᱠᱚ ᱦᱮᱱᱟᱜ ᱠᱚᱣᱟ᱾ ᱦᱮᱸ᱾ ᱱᱚᱣᱟ ᱫᱚ ᱟᱵᱚ ᱯᱟᱹᱧᱪᱤ ᱥᱟᱹᱲᱤ ᱦᱟᱸᱜ ᱠᱚ ᱞᱟᱹᱭᱮᱫᱼᱟ ᱦᱟᱸᱜ᱾ ᱵᱩᱡᱷᱟᱹᱣ? ᱱᱚᱣᱟ ᱫᱚ ᱟᱵᱚ ᱢᱟᱹᱭ ᱠᱩᱲᱤ ᱜᱤᱫᱽᱨᱟᱹ ᱠᱚ ᱞᱟᱹᱜᱤᱫ ᱠᱟᱹᱴᱤᱡ ᱠᱟᱹᱴᱤᱡ᱾ ᱵᱩᱡᱷᱟᱹᱣ? ᱱᱚᱣᱟ ᱦᱚᱸ ᱤᱱᱠᱟᱹ 320, 30 ᱢᱚᱫᱽᱫᱷᱮ ᱨᱮᱜᱮ ᱱᱚᱣᱟ ᱦᱚᱸ᱾ ᱛᱟᱨᱯᱚᱨ ᱱᱤᱛᱚᱜ ᱦᱟᱸᱜ ᱞᱤᱧ ᱫᱮᱠᱷᱟᱣ᱾ ᱱᱚᱣᱟ ᱫᱚ ᱦᱩᱭᱩᱜ ᱠᱟᱱᱟ ᱟᱵᱚ ᱵᱟᱹᱵᱩ ᱠᱚ, ᱠᱚᱲᱟ ᱜᱤᱫᱽᱨᱟᱹ ᱠᱚ ᱞᱟᱹᱜᱤᱫ ᱦᱟᱸᱜ ᱫᱷᱩᱛᱤ ᱠᱟᱱᱟ ᱦᱟᱸᱜ᱾ ᱦᱮᱸ᱾ ᱱᱚᱣᱟ ᱫᱚ ᱦᱟᱸᱜ ᱦᱩᱭᱩᱜ ᱠᱟᱱᱟ ᱟᱹᱵᱤᱱ 220 ᱴᱟᱠᱟ᱾ ᱦᱳᱭ᱾ ᱦᱮᱸ᱾ ᱱᱚᱣᱟ ᱟᱵᱚ ᱯᱩᱨᱟᱹ ᱰᱤᱡᱟᱭᱤᱱ ᱠᱚᱨᱟ ᱜᱮ ᱦᱮᱱᱟᱜᱼᱟ ᱦᱟᱸᱜ᱾ ᱦᱮᱸ᱾ ᱦᱚᱸ, ᱮᱴᱟᱜ ᱠᱷᱚᱡ ᱫᱚ ᱱᱚᱰᱮ ᱟᱹᱵᱤᱱ ᱠᱚᱢ ᱛᱮᱜᱮ ᱵᱤᱱ ᱧᱟᱢᱟ᱾ ᱱᱚᱣᱟ ᱦᱟᱸᱜ ᱟᱵᱚ ᱦᱟᱸᱜ ᱫᱤᱥᱚᱢ ᱵᱚᱱ ᱪᱟᱞᱟᱜ ᱠᱟᱱᱟ, ᱫᱤᱥᱚᱢ ᱠᱷᱚᱡ ᱵᱚᱱ ᱟᱹᱜᱩᱭᱮᱫᱼᱟ, ᱦᱟᱴ ᱠᱚᱨᱮ ᱵᱚᱱ ᱧᱮᱞᱮᱫᱼᱟ᱾ ᱟᱹᱞᱤᱧ ᱫᱚ ᱢᱟᱱᱮ ᱟᱹᱞᱤᱧᱟᱜ ᱩᱫᱽᱫᱮᱥᱥᱚ ᱫᱚ ᱪᱮᱫ, ᱟᱵᱚ ᱱᱩᱱ ᱥᱟᱺᱜᱤᱧ ᱵᱟᱝ ᱪᱟᱞᱟᱣ ᱛᱮ ᱵᱟᱵᱚᱱ ᱴᱷᱚᱠᱟᱜ ᱢᱟ᱾ ᱟᱹᱞᱤᱧ ᱱᱚᱰᱮ ᱟᱹᱵᱤᱱ ᱱᱚᱣᱟ ᱪᱷᱟᱫᱽ ᱞᱟᱛᱟᱨ ᱨᱮᱜᱮ ᱵᱤᱱ ᱧᱟᱢᱟ, ᱦᱟᱴ ᱨᱮᱴ ᱛᱮᱜᱮ ᱵᱤᱱ ᱧᱟᱢᱟ, ᱚᱱᱟ ᱠᱷᱚᱡ ᱟᱨᱚ ᱠᱚᱢ ᱛᱮᱜᱮ ᱵᱤᱱ ᱧᱟᱢᱟ᱾ ᱡᱮᱢᱚᱱ ᱱᱚᱜᱼᱚᱭ ᱦᱩᱭᱩᱜ ᱠᱟᱱᱟ ᱟᱵᱚ ᱢᱟᱹᱭ ᱠᱩᱲᱤ ᱜᱤᱫᱽᱨᱟᱹ ᱠᱚ ᱞᱟᱹᱜᱤᱫ ᱵᱞᱟᱣᱩᱡᱽ, ᱟᱵᱚ ᱚᱱᱟ ᱥᱟᱱᱛᱟᱲ ᱠᱚ ᱞᱟᱹᱭᱮᱫ ᱫᱚ ᱦᱟᱸᱜ᱾ ᱥᱟᱱᱛᱟᱲ ᱯᱟᱹᱧᱪᱤ ᱵᱞᱟᱣᱩᱡᱽ᱾ ᱦᱳᱭ, ᱱᱚᱣᱟ ᱠᱚᱫᱚ 170 ᱴᱟᱠᱟ᱾ ᱦᱮᱸ᱾ ᱱᱚᱣᱟ ᱱᱚᱜᱼᱚᱭ, ᱱᱚᱣᱟ ᱦᱚᱸ ᱤᱱᱟᱹᱜᱮ ᱵᱞᱟᱣᱩᱡᱽ ᱜᱮ, ᱱᱟᱱᱟ ᱨᱚᱠᱚᱢ ᱵᱞᱟᱣᱩᱡᱽ ᱟᱨᱚ ᱦᱮᱱᱟᱜᱼᱟ᱾ ᱦᱮᱸ, ᱱᱚᱣᱟ ᱦᱚᱸ ᱯᱟᱹᱧᱪᱤ ᱵᱞᱟᱣᱩᱡᱽ ᱜᱮ᱾ ᱦᱮᱸ᱾ ᱱᱚᱣᱟ ᱫᱚ ᱟᱵᱚ ᱠᱟᱹᱴᱤᱡ ᱠᱟᱹᱴᱤᱡ ᱵᱟᱹᱵᱩ ᱠᱚᱲᱟ ᱜᱤᱫᱽᱨᱟᱹ ᱠᱚ ᱞᱟᱹᱜᱤᱫ᱾ ᱱᱚᱣᱟ ᱫᱚ ᱦᱩᱭᱩᱜ ᱠᱟᱱᱟ ᱟᱵᱚ ᱥᱟᱱᱛᱟᱲᱟᱜ ᱫᱷᱩᱛᱤ ᱯᱟᱧᱡᱟᱵᱤ, ᱫᱤᱠᱩ ᱫᱚ ᱱᱟᱦᱟᱜ ᱠᱚ ᱞᱟᱹᱭᱟ᱾ ᱟᱵᱚ ᱥᱟᱱᱛᱟᱲ, ᱢᱟᱱᱮ, ᱟᱵᱚᱣᱟᱜ ᱰᱤᱡᱟᱭᱤᱱ ᱢᱚᱰᱮᱞ ᱫᱚ ᱯᱩᱨᱟᱹ ᱟᱵᱚ ᱱᱚᱣᱟ ᱯᱟᱹᱧᱪᱤ ᱥᱟᱹᱲᱤ ᱞᱩᱜᱽᱲᱤ ᱤᱫᱤ ᱟᱛᱮᱫ ᱜᱮ ᱚᱱᱟ ᱦᱤᱥᱟᱹᱵ᱾ ᱦᱳᱭ, ᱦᱳᱭ, ᱚᱱᱟ ᱯᱩᱨᱟᱹ ᱥᱮᱴ᱾ ᱱᱚᱣᱟ ᱫᱚ ᱦᱩᱭᱩᱜ ᱠᱟᱱᱟ 420 ᱴᱟᱠᱟ ᱯᱩᱨᱟᱹ ᱥᱮᱴ ᱵᱟᱱᱟᱨ᱾ ᱦᱮᱸ, ᱚᱱᱠᱟᱜᱮ ᱟᱨᱚ ᱱᱟᱱᱟ ᱨᱚᱠᱚᱢ ᱰᱤᱡᱟᱭᱤᱱ ᱦᱮᱱᱟᱜᱼᱟ᱾ ᱱᱚᱜᱼᱚ ᱱᱚᱣᱟ ᱫᱚ ᱟᱵᱚᱣᱟᱜ ᱦᱟᱸᱜ, ᱢᱟᱱᱮ, ᱠᱟᱞᱟᱨᱤᱝ ᱠᱟᱞᱟᱨᱤᱝ ᱟᱜ ᱟᱵᱚᱣᱟᱜ ᱦᱟᱸᱜ ᱯᱟᱜᱽᱲᱤ ᱠᱟᱱᱟ ᱦᱟᱸᱜ᱾ ᱱᱚᱣᱟ ᱡᱮᱢᱚᱱ ᱱᱚᱜᱼᱚᱭ ᱥᱟᱥᱟᱝᱟᱜ ᱟᱵᱚ ᱡᱚᱠᱷᱚᱱ ᱦᱟᱸᱜ ᱵᱟᱯᱞᱟ ᱨᱮ ᱦᱟᱸᱜ, ᱚᱱᱟ ᱨᱮᱦᱚᱸ ᱠᱟᱹᱢᱤ ᱮᱢᱟᱭ᱾ ᱦᱮᱸ, ᱟᱨ ᱟᱵᱚ ᱦᱟᱸᱜ ᱱᱩᱠᱩ ᱦᱟᱲᱟᱢ, ᱢᱟᱱᱮ, ᱯᱟᱨᱜᱟᱱᱟ ᱠᱚ ᱚᱠᱚᱭ ᱦᱮᱱᱟᱜ ᱠᱚ ᱛᱟᱵᱚᱱᱟ, ᱩᱱᱠᱩ ᱦᱚᱸ ᱱᱚᱣᱟ ᱠᱚ ᱵᱮᱵᱚᱦᱟᱨ ᱫᱟᱲᱮᱭᱟᱜᱼᱟ, ᱚᱱᱟ ᱦᱤᱥᱟᱹᱵ᱾ ᱟᱨ ᱱᱚᱣᱟ ᱯᱩᱸᱰᱟᱜ ᱦᱚᱸᱠᱚ ᱵᱮᱵᱚᱦᱟᱨ ᱫᱟᱲᱮᱭᱟᱜᱼᱟ, ᱵᱩᱡᱷᱟᱹᱣ? ᱟᱨ ᱱᱚᱜᱼᱚ ᱱᱚᱣᱟ ᱫᱚ ᱦᱟᱸᱜ ᱟᱵᱚ ᱡᱚᱠᱷᱚᱱ ᱟᱵᱚ ᱜᱚᱱᱚᱝ ᱯᱚᱱ ᱵᱚᱱ ᱪᱟᱞ ᱟᱯᱨᱚᱢᱚᱜ ᱫᱚ, ᱩᱱ ᱥᱚᱢᱚᱭ ᱱᱚᱣᱟ ᱫᱚ ᱚᱱᱮ ᱡᱮ ᱢᱚᱬᱮ ᱦᱚᱲ ᱠᱚ ᱟᱯᱨᱟᱢᱚᱜ ᱫᱚ ᱫᱟᱹᱲᱦᱤᱭᱟᱹ, ᱚᱱᱟ ᱦᱤᱥᱟᱹᱵ ᱛᱮ ᱱᱚᱣᱟ ᱫᱚ ᱠᱟᱹᱢᱤᱭᱮᱫᱼᱟ᱾ ᱢᱟᱱᱮ ᱢᱤᱫ ᱨᱚᱠᱚᱢ ᱢᱤᱫ ᱰᱤᱡᱟᱭᱤᱱ, ᱡᱷᱚᱛᱚ ᱜᱮ ᱢᱤᱫ ᱨᱚᱠᱚᱢ᱾ ᱢᱚᱬᱮ ᱦᱚᱲ ᱡᱮ ᱚᱠᱚᱭ ᱢᱟᱯᱟᱧᱡᱤ ᱠᱚᱠᱚ ᱛᱟᱦᱮᱱ ᱫᱚ, ᱦᱳᱭ, ᱚᱱᱮ ᱪᱟᱞ ᱩᱯᱨᱩᱢᱚᱜ ᱫᱚᱠᱚ, ᱚᱱᱟ ᱞᱟᱹᱜᱤᱫ ᱱᱚᱣᱟ ᱤᱭᱟᱹ ᱦᱟᱸᱜ, ᱫᱟᱲᱮ ᱫᱚ ᱦᱟᱸᱜ᱾ ᱱᱤᱛᱚᱜ ᱦᱟᱸᱜ ᱟᱵᱚ ᱦᱟᱸᱜ ᱟᱨ ᱥᱟᱱᱛᱟᱲᱟᱜ ᱟᱵᱚ ᱦᱟᱸᱜ ᱱᱤᱛᱚᱜ ᱥᱮᱬᱟ ᱦᱚᱲᱟᱜ ᱤᱧ ᱫᱮᱠᱷᱟᱣ ᱟᱵᱚᱱ ᱠᱟᱱᱟ᱾ ᱱᱚᱜᱼᱚᱭ ᱱᱚᱣᱟ ᱦᱩᱭᱩᱜ ᱠᱟᱱᱟ ᱟᱵᱚᱣᱟᱜ ᱯᱞᱮᱱ ᱫᱷᱩᱛᱤ᱾ ᱱᱚᱣᱟ ᱫᱚ ᱦᱩᱭᱩᱜ ᱠᱟᱱᱟ ᱫᱷᱩᱛᱤ, ᱦᱮᱸ᱾ ᱦᱮᱸ, 210᱾ ᱦᱮᱸ᱾ ᱱᱚᱣᱟ ᱫᱚ ᱦᱩᱭᱩᱜ ᱠᱟᱱᱟ 210 ᱴᱟᱠᱟ ᱯᱞᱮᱱ᱾ ᱦᱮᱸ, 210 ᱴᱟᱠᱟ᱾ ᱛᱤᱱᱟᱹᱜ? ᱱᱚᱣᱟ ᱫᱚ ᱦᱩᱭᱩᱜ ᱠᱟᱱᱟ ᱛᱚᱥᱚᱨ ᱫᱷᱩᱛᱤ, ᱛᱚᱥᱚᱨ ᱨᱮᱭᱟᱜ, ᱛᱚᱥᱚᱨ ᱢᱚᱫᱽᱫᱷᱮ ᱨᱮ ᱯᱞᱮᱱ᱾ ᱦᱮᱸ, ᱱᱚᱣᱟ ᱫᱚ 350᱾ ᱦᱳᱭ, ᱢᱤᱫᱴᱮᱱ ᱠᱟᱛᱮ ᱥᱮᱢᱯᱮᱞ ᱫᱮᱠᱷᱟᱣ᱾ ᱦᱮᱸ, ᱦᱮᱸ᱾ ᱢᱤᱫ ᱢᱤᱫᱴᱤᱡ ᱟᱛᱮ ᱜᱮ ᱥᱮᱢᱯᱮᱞ ᱞᱤᱧ ᱫᱮᱠᱷᱟᱣ ᱟᱵᱤᱱ ᱠᱟᱱᱟ᱾ ᱱᱚᱣᱟ ᱫᱚ 350 ᱟᱛᱮ᱾ ᱦᱮᱸ᱾ ᱱᱚᱝᱠᱟᱱᱟᱜ ᱟᱨᱚ ᱟᱹᱰᱤ ᱨᱚᱠᱚᱢ ᱰᱤᱡᱟᱭᱤᱱᱟᱜ ᱦᱮᱱᱟᱜᱼᱟ, ᱵᱩᱡᱷᱟᱹᱣ? ᱢᱟᱱᱮ ᱠᱟᱞᱟᱨᱤᱝ ᱟᱜ ᱦᱮᱱᱟᱜᱼᱟ᱾ ᱦᱮᱸ, ᱰᱤᱡᱟᱭᱤᱱ᱾ ᱦᱮᱸ᱾ ᱱᱤᱛᱚᱜ ᱦᱟᱸᱜ ᱱᱚᱣᱟ ᱫᱷᱩᱛᱤ ᱜᱮ ᱦᱟᱸᱜ, ᱱᱚᱣᱟ ᱦᱩᱭᱩᱜ, ᱱᱚᱣᱟ ᱦᱚᱸ ᱛᱚᱥᱚᱨ ᱨᱮᱭᱟᱜ ᱜᱮ ᱦᱟᱸᱜ᱾ ᱦᱮᱸ, ᱛᱤᱱᱟᱹᱜ? ᱱᱚᱣᱟ ᱫᱚ ᱵᱩᱴᱤᱠ ᱫᱮᱣᱟ ᱦᱮᱱᱟᱜᱼᱟ᱾ ᱱᱚᱜᱼᱚ ᱱᱚᱣᱟ ᱫᱚ ᱦᱟᱸᱜ 450 ᱴᱟᱠᱟ᱾ ᱱᱚᱣᱟ ᱢᱤᱫᱴᱤᱡ ᱛᱚᱥᱨᱟ ᱦᱩᱭᱩᱜ ᱠᱟᱱᱟ, ᱱᱚᱣᱟ ᱫᱚ ᱰᱤᱡᱟᱭᱤᱱ᱾ ᱦᱳᱭ, ᱰᱤᱡᱟᱭᱤᱱ ᱫᱷᱩᱛᱤ᱾ ᱱᱚᱣᱟ ᱫᱚ ᱢᱟᱛᱨᱚ 465᱾ ᱟᱪᱪᱷᱟ, ᱱᱚᱣᱟ ᱦᱚᱸᱛᱚ ᱯᱟᱹᱧᱪᱤ ᱫᱷᱩᱛᱤ ᱜᱮ ᱱᱟᱦᱟᱜ ᱥᱮ? ᱦᱚᱸ, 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 ᱯᱟᱹᱧᱪᱤ ᱫᱷᱩᱛᱤ ᱜᱮ ᱦᱟᱸᱜ᱾ ᱦᱮᱸ᱾ ᱱᱚᱣᱟ ᱱᱤᱛᱚᱜ ᱡᱟ ᱞᱤᱧ ᱫᱮᱠᱷᱟᱣᱮᱫᱼᱟ, ᱱᱚᱣᱟ ᱦᱟᱸᱜ ᱯᱟᱹᱧᱪᱤ ᱫᱷᱩᱛᱤ ᱜᱮ᱾ ᱛᱟᱨ ᱢᱚᱫᱽᱫᱷᱮ ᱛᱚᱥᱚᱨ ᱨᱮᱭᱟᱜ ᱦᱮᱱᱟᱜᱼᱟ, ᱥᱩᱛᱤ ᱦᱮᱱᱟᱜᱼᱟ, ᱯᱞᱮᱱ ᱦᱮᱱᱟᱜᱼᱟ, ᱰᱤᱡᱟᱭᱤᱱ, ᱚᱱᱟ ᱦᱤᱥᱟᱹᱵ ᱞᱤᱧ ᱫᱮᱠᱷᱟᱣ ᱜᱚᱴᱟ᱾ 295᱾ ᱱᱚᱣᱟ ᱦᱚᱸ ᱟᱵᱚᱣᱟᱜ ᱫᱷᱩᱛᱤ ᱜᱮ, ᱱᱚᱣᱟ ᱫᱚ ᱠᱟᱡᱽ ᱠᱚᱨᱟ ᱦᱮᱱᱟᱜᱼᱟ᱾ ᱟᱨ ᱱᱚᱜᱼᱚ ᱱᱟ ᱦᱟᱸᱜ ᱡᱷᱟᱞᱚᱴ ᱦᱚᱸ ᱦᱮᱱᱟᱜᱼᱟ ᱦᱟᱸᱜ, ᱱᱚᱛᱩᱱ ᱯᱷᱮᱥᱚᱱ ᱦᱤᱥᱟᱹᱵ ᱛᱮ ᱦᱟᱸᱜ᱾ ᱦᱮᱸ, ᱱᱚᱣᱟ ᱫᱚ ᱦᱟᱸᱜ 270 ᱴᱟᱠᱟ᱾ ᱦᱮᱸ᱾ 365, ᱥᱩᱛᱤ ᱢᱚᱫᱽᱫᱷᱮ᱾ ᱦᱮᱸ᱾ ᱱᱚᱣᱟ ᱫᱚ ᱦᱟᱸᱜ ᱟᱵᱚᱣᱟᱜ ᱦᱩᱭᱩᱜ ᱠᱟᱱᱟ ᱥᱩᱛᱤ ᱨᱮᱭᱟᱜ, ᱥᱩᱛᱤ ᱨᱮᱭᱟᱜ ᱠᱟᱱᱟ᱾ ᱱᱚᱣᱟ ᱫᱷᱩᱛᱤ ᱜᱮ, ᱱᱚᱣᱟ ᱫᱚ ᱦᱩᱭᱩᱜ ᱠᱟᱱᱟ 365᱾ ᱦᱮᱸ᱾ ᱟᱨᱚ ᱟᱹᱰᱤ ᱨᱚᱠᱚᱢᱟᱜ ᱦᱮᱱᱟᱜᱼᱟ, ᱟᱫᱚ ᱦᱟᱸᱜ ᱠᱟᱹᱡ ᱥᱚᱢᱚᱭ ᱠᱟᱹᱡ ᱧᱮᱞ ᱟᱛᱮᱫ ᱟᱫᱚ ᱦᱟᱸᱜ ᱯᱩᱨᱟᱹ ᱤᱠᱩᱭᱤᱯᱢᱮᱱᱴ ᱵᱟᱹᱞᱤᱧ ᱫᱮᱠᱷᱟᱣ ᱟᱵᱤᱱ ᱠᱟᱱᱟ, ᱚᱱᱟ ᱠᱟᱹᱡ ᱢᱚᱰᱮᱞ ᱞᱤᱧ ᱫᱮᱠᱷᱟᱣ ᱟᱵᱤᱱ ᱠᱟᱱᱟ᱾ ᱦᱮᱸ, ᱱᱤᱛᱚᱜ ᱫᱚ ᱵᱚᱱ ᱧᱮᱞᱟ ᱥᱟᱹᱲᱤ ᱰᱤᱡᱟᱭᱤᱱ ᱯᱞᱮᱱ᱾ ᱯᱞᱮᱱ ᱢᱚᱫᱽᱫᱷᱮ 350᱾ ᱦᱮᱸ, ᱦᱮᱸ᱾ ᱱᱚᱜᱼᱚ ᱱᱚᱣᱟ ᱥᱟᱹᱲᱤ ᱫᱚ ᱦᱩᱭᱩᱜ ᱠᱟᱱᱟ ᱯᱞᱮᱱ, ᱯᱞᱮᱱ ᱥᱟᱹᱲᱤ᱾ ᱱᱚᱣᱟ ᱫᱚ ᱦᱩᱭᱩᱜ ᱠᱟᱱᱟ 350᱾ ᱱᱚᱣᱟ ᱫᱚ ᱦᱩᱭᱩᱜ ᱠᱟᱱ ᱛᱟᱵᱚᱱᱟ ᱢᱮᱜᱷᱞᱟ ᱠᱟᱧᱪᱤ᱾ ᱦᱮᱸ, ᱚᱱᱟ ᱠᱚ ᱤᱧ ᱩᱰᱩᱠ ᱤᱧ ᱩᱰᱩᱠ᱾ 450᱾ ᱦᱮᱸ᱾ ᱱᱚᱣᱟ ᱫᱚ ᱦᱟᱸᱜ ᱠᱚ ᱞᱟᱹᱭᱮᱫ ᱛᱟᱵᱚᱱᱟ ᱢᱮᱜᱷᱞᱟ ᱯᱟᱧᱪᱤ᱾ ᱱᱚᱣᱟ ᱫᱚ ᱦᱩᱭᱩᱜ ᱠᱟᱱᱟ ᱟᱵᱚᱣᱟᱜ, ᱱᱚᱣᱟ ᱨᱮᱫᱚ ᱟᱨᱚ ᱤᱭᱟᱹ ᱦᱮᱱᱟᱜᱼᱟ, ᱵᱞᱟᱣᱩᱡᱽ ᱥᱮᱴ ᱦᱮᱱᱟᱜᱼᱟ᱾ ᱦᱮᱸ, ᱦᱚᱸ᱾ ᱱᱚᱣᱟ ᱫᱚ ᱯᱩᱨᱟᱹ ᱥᱮᱴ, 450᱾ ᱦᱮᱸ, ᱵᱞᱟᱣᱩᱡᱽ ᱥᱮᱴ ᱤᱫᱤᱭᱟᱛᱮ 450᱾ ᱱᱚᱣᱟ ᱦᱚᱸ ᱯᱟᱹᱧᱪᱤ ᱥᱟᱹᱲᱤ᱾ ᱦᱮᱸ᱾ ᱱᱚᱣᱟ ᱦᱚᱸ ᱯᱟᱹᱧᱪᱤ ᱥᱟᱹᱲᱤ ᱜᱮ ᱦᱟᱸᱜ᱾ ᱱᱚᱣᱟ ᱨᱮᱫᱚ ᱰᱤᱡᱟᱭᱤᱱ ᱦᱮᱱᱟᱜᱼᱟ᱾ ᱦᱮᱸ, ᱢᱟᱨᱟᱜ ᱠᱚ ᱦᱮᱱᱟᱜ ᱠᱚᱣᱟ᱾ 650᱾ ᱦᱮᱸ, ᱱᱚᱜᱼᱚ ᱱᱚᱣᱟ ᱫᱚ ᱢᱟᱨᱟᱜ ᱠᱚ ᱦᱮᱱᱟᱜ ᱠᱚᱣᱟ, ᱩᱱᱠᱩ ᱴᱤᱭᱟ ᱯᱟᱠᱷᱤ ᱠᱚ ᱦᱮᱱᱟᱜ ᱠᱚᱣᱟ ᱦᱟᱸᱜ᱾ ᱱᱚᱣᱟ ᱫᱚ ᱦᱩᱭᱩᱜ ᱠᱟᱱᱟ 600 ᱴᱟᱠᱟ᱾ ᱦᱮᱸ, ᱰᱤᱡᱟᱭᱤᱱ, ᱦᱮᱸ᱾ ᱥᱩᱛᱤ ᱢᱚᱫᱽᱫᱷᱮ ᱯᱞᱮᱱ᱾ ᱯᱞᱮᱱ᱾ ᱱᱚᱣᱟ ᱫᱚ ᱥᱩᱛᱤ ᱨᱮᱭᱟᱜ ᱯᱞᱮᱱ ᱠᱟᱱᱟ᱾ ᱯᱞᱮᱱ᱾ 3.5᱾ ᱱᱚᱣᱟ ᱫᱚ ᱯᱞᱮᱱ ᱠᱟᱱ ᱛᱟᱵᱚᱱᱟ ᱦᱟᱸᱜ, ᱯᱩᱨᱟᱹ ᱵᱟᱹᱞᱤᱧ ᱠᱷᱩᱞᱟᱹᱣ ᱟᱹᱵᱤᱱ ᱠᱟᱱᱟ, ᱵᱟᱠᱷᱟᱱ ᱵᱷᱤᱰᱤᱭᱳ ᱟᱹᱰᱤ ᱞᱚᱝᱚᱜᱼᱟ ᱦᱟᱸᱜ᱾ ᱱᱚᱣᱟ ᱫᱚ 350᱾ ᱦᱮᱸ, ᱱᱚᱜᱼᱚᱭ ᱰᱤᱡᱟᱭᱤᱱ ᱢᱚᱫᱽᱫᱷᱮ ᱨᱮ ᱥᱩᱛᱤ ᱨᱮᱭᱟᱜ ᱠᱟᱱᱟ ᱰᱤᱡᱟᱭᱤᱱ᱾ ᱦᱮᱸ? ᱛᱤᱱᱟᱹᱜ? ᱦᱮᱸ, 485᱾ ᱦᱮᱸ᱾ ᱱᱚᱜᱼᱚᱭ ᱥᱩᱛᱤ ᱢᱚᱫᱽᱫᱷᱮ ᱨᱮ ᱰᱤᱡᱟᱭᱤᱱ, ᱱᱚᱣᱟ ᱫᱚ 485᱾ ᱦᱮᱸ᱾ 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 690᱾ ᱥᱩᱛᱤ᱾ ᱦᱮᱸ᱾ ᱱᱚᱣᱟ ᱫᱚ ᱦᱟᱸᱜ ᱥᱩᱛᱤ ᱨᱮᱭᱟᱜ ᱠᱟᱱᱟ ᱦᱟᱸᱜ, ᱯᱤᱭᱳᱨ ᱥᱩᱛᱤ ᱨᱮᱭᱟᱜ ᱜᱮ ᱦᱟᱸᱜ᱾ ᱦᱮᱸ᱾ ᱱᱚᱣᱟ ᱫᱚ ᱦᱩᱭᱩᱜ ᱠᱟᱱᱟ 650᱾ 650᱾ ᱱᱚᱣᱟ ᱫᱚ ᱯᱩᱨᱟᱹ ᱠᱚᱴᱚᱱ ᱨᱮᱭᱟᱜ ᱛᱚ ᱵᱟᱝ? ᱦᱮᱸ, ᱦᱮᱸ, ᱦᱮᱸ᱾ ᱠᱮᱪᱟᱜ ᱯᱟᱹᱧᱪᱤ ᱦᱚᱸ ᱢᱮᱱᱟᱜᱼᱟ, 350᱾ ᱟᱵᱚ ᱥᱮᱬᱟ ᱠᱚ ᱞᱟᱹᱜᱤᱫ ᱠᱮᱪᱟᱜ ᱯᱟᱹᱧᱪᱤ ᱦᱮᱱᱟᱜᱼᱟ, 450᱾ 350᱾ ᱦᱳᱭ, ᱠᱮᱪᱟᱜ ᱯᱟᱹᱧᱪᱤ᱾ ᱢᱟᱱᱮ ᱟᱥᱟᱢ ᱯᱟᱹᱧᱪᱤ ᱱᱟᱦᱟᱜ ᱚᱠᱟ ᱵᱚᱱ ᱞᱟᱹᱭᱫᱟ, ᱦᱳᱭ᱾ ᱟᱫᱚ ᱱᱚᱛᱮ ᱫᱚ ᱠᱮᱪᱟᱜ ᱯᱟᱹᱧᱪᱤ ᱜᱮᱠᱚ ᱞᱟᱹᱭᱟ᱾ ᱦᱮᱸ, ᱦᱳᱭ᱾ ᱟᱹᱰᱤᱜᱟᱱ ᱡᱟᱭᱜᱟ ᱨᱮᱫᱚ ᱟᱨᱚ ᱞᱩᱝᱜᱤ ᱯᱟᱹᱧᱪᱤ ᱠᱚ ᱞᱟᱹᱭᱟ᱾ ᱦᱮᱸ, ᱱᱚᱣᱟ ᱫᱚ ᱦᱩᱭᱩᱜ ᱠᱟᱱᱟ 350᱾ ᱱᱤᱛ ᱫᱚ ᱦᱟᱸᱜ, ᱱᱚᱣᱟ ᱫᱚ ᱞᱩᱢᱟᱹᱝ᱾ ᱱᱤᱛᱚᱜ ᱵᱚᱱ ᱧᱮᱞᱟ ᱦᱟᱸᱜ ᱞᱩᱢᱟᱹᱝ ᱥᱟᱹᱲᱤ᱾ ᱰᱤᱡᱟᱭᱤᱱ ᱢᱚᱫᱽᱫᱷᱮ 980᱾ ᱱᱚᱣᱟ ᱫᱚ ᱦᱩᱭᱩᱜ ᱠᱟᱱᱟ ᱞᱩᱢᱟᱹᱝ ᱥᱟᱹᱲᱤ ᱰᱤᱡᱟᱭᱤᱱ ᱨᱮᱭᱟᱜ, ᱦᱮᱸ, 980 ᱴᱟᱠᱟ᱾ ᱦᱳᱭ᱾ ᱦᱮᱸ᱾ ᱱᱚᱣᱟ ᱫᱚ ᱵᱩᱴᱤᱠ ᱢᱚᱫᱽᱫᱷᱮ᱾ ᱛᱤᱱᱟᱹᱜ? 880᱾ ᱦᱮᱸ᱾ ᱟᱨ ᱱᱚᱣᱟ ᱫᱚ ᱦᱟᱸᱜ ᱦᱩᱭᱩᱜ ᱠᱟᱱᱟ ᱟᱵᱚᱣᱟᱜ ᱵᱩᱴᱤᱠ ᱫᱮᱣᱟ ᱦᱮᱱᱟᱜᱼᱟ᱾ ᱦᱮᱸ, ᱱᱚᱣᱟ 880᱾ ᱦᱮᱸ᱾ ᱦᱮᱸ᱾ ᱦᱮᱸ, ᱴᱷᱤᱠ᱾ 450, ᱦᱟᱞᱠᱟ ᱢᱚᱫᱽᱫᱷᱮ᱾ ᱦᱮᱸ᱾ ᱱᱚᱣᱟ ᱦᱚᱸ ᱰᱤᱡᱟᱭᱤᱱ ᱜᱮ ᱦᱮᱱᱟᱜᱼᱟ, ᱱᱚᱣᱟ ᱨᱟᱣᱟᱞ ᱜᱮᱭᱟ᱾ ᱱᱚᱣᱟ ᱨᱟᱣᱟᱞ ᱢᱚᱫᱽᱫᱷᱮ ᱨᱮ, ᱨᱟᱣᱟᱞᱟᱜ ᱰᱤᱡᱟᱭᱤᱱ ᱦᱮᱱᱟᱜᱼᱟ᱾ ᱱᱚᱣᱟ ᱫᱚ ᱦᱩᱭᱩᱜ ᱠᱟᱱᱟ ᱟᱹᱵᱤᱱᱟᱜ 450᱾ ᱱᱚᱣᱟ ᱫᱚ ᱦᱟᱸᱜ ᱵᱤᱨ, ᱦᱳᱭ, ᱱᱚᱣᱟ ᱫᱚ ᱵᱚᱸᱜᱟ ᱵᱩᱨᱩ ᱠᱚᱨᱮ ᱠᱟᱹᱢᱤ ᱞᱟᱜᱟᱜᱼᱟ, ᱵᱤᱨ ᱫᱷᱤᱨᱤ ᱥᱤᱛ ᱥᱩᱛᱤ ᱨᱮᱭᱟᱜ ᱠᱟᱱᱟ ᱯᱤᱭᱳᱨ᱾ ᱦᱮᱸ, 350᱾ ᱱᱚᱣᱟ ᱫᱚ ᱦᱟᱸᱜ 350 ᱦᱟᱸᱜ᱾ ᱢᱟᱱᱮ A to Z ᱥᱟᱢᱟᱱ ᱟᱹᱵᱤᱱ ᱵᱤᱱ ᱧᱟᱢᱟ ᱱᱚᱰᱮ᱾ ᱦᱮᱸ, ᱱᱚᱜᱼᱚ ᱱᱟ ᱛᱤᱱᱟᱹᱜ? ᱦᱮᱸ᱾ ᱯᱩᱨᱟᱹ ᱠᱟᱹᱢᱤ ᱠᱚᱨᱟ᱾ ᱛᱤᱱᱟᱹᱜ? ᱛᱤᱱᱟᱹᱜ? 1250᱾ ᱱᱚᱜᱼᱚ ᱱᱟ ᱨᱮᱫᱚ ᱯᱩᱨᱟᱹ ᱠᱟᱹᱢᱤ ᱦᱮᱱᱟᱜᱼᱟ᱾ ᱦᱮᱸ, ᱢᱟᱱᱮ ᱚᱞ ᱴᱳᱴᱟᱞ ᱯᱩᱨᱟᱹ ᱞᱩᱜᱽᱲᱤ ᱨᱮᱜᱮ ᱠᱟᱹᱢᱤ᱾ ᱦᱮᱸ, ᱱᱚᱣᱟ ᱫᱚ ᱛᱚᱥᱚᱱ ᱥᱟᱹᱲᱤ ᱠᱟᱱᱟ ᱦᱟᱸᱜ᱾ ᱛᱤᱱᱟᱹᱜ, 1200 ᱛᱤᱱᱟᱹᱜ ᱮᱢ ᱞᱟᱹᱭ ᱠᱮᱫ? 1200 ᱛᱤᱱᱟᱹᱜ? ᱦᱮᱸ, ᱯᱩᱨᱟᱹ ᱠᱟᱹᱢᱤ ᱠᱚᱨᱟ ᱦᱮᱱᱟᱜᱼᱟ᱾ ᱯᱩᱨᱟᱹ ᱞᱩᱜᱽᱲᱤ ᱠᱟᱹᱢᱤ ᱦᱮᱱᱟᱜᱼᱟ᱾ ᱱᱚᱣᱟ ᱫᱚ ᱦᱩᱭᱩᱜ ᱠᱟᱱᱟ 1250᱾ ᱦᱮᱸ᱾ ᱦᱮᱸ᱾ ᱟᱨᱚ ᱱᱚᱝᱠᱟ ᱜᱮ ᱟᱨᱚ ᱠᱟᱞᱮᱠᱥᱚᱱ ᱦᱮᱱᱟᱜᱼᱟ᱾ ᱴᱟᱭᱤᱢ ᱠᱟᱹᱡ ᱤᱭᱟᱹ ᱠᱷᱟᱹᱛᱤᱨ ᱵᱟᱹᱞᱤᱧ ᱫᱮᱠᱷᱟᱣ ᱫᱟᱲᱮᱭᱟᱯᱮ ᱠᱟᱱᱟ᱾ ᱟᱨ ᱱᱤᱛᱚᱜ ᱱᱟᱦᱟᱜ ᱵᱚᱱ ᱧᱮᱞᱟ ᱟᱵᱚ ᱚᱱᱮ ᱦᱟᱸᱜ ᱜᱟᱢᱪᱷᱟᱧ ᱞᱟᱹᱭ ᱠᱮᱫ ᱫᱚ, ᱜᱟᱢᱪᱷᱟ ᱵᱚᱱ ᱧᱮᱞᱟ ᱦᱟᱸᱜ᱾ ᱚᱱᱟ ᱠᱚ ᱟᱹᱜᱩᱭ ᱢᱮ᱾ ᱱᱚᱜᱼᱚᱭ ᱱᱚᱣᱟ ᱠᱚ ᱟᱵᱚ, ᱱᱚᱣᱟ ᱦᱚᱸ ᱟᱵᱚ ᱯᱷᱮᱥᱚᱱ ᱦᱤᱥᱟᱹᱵ ᱛᱮᱵᱚᱱ ᱜᱚᱜ ᱫᱟᱲᱮᱭᱟᱜᱼᱟ, ᱟᱨᱚ ᱜᱟᱢᱪᱷᱟ ᱦᱤᱥᱟᱹᱵ ᱛᱮᱵᱚᱱ ᱵᱮᱵᱚᱦᱟᱨ ᱫᱟᱲᱮᱭᱟᱜᱼᱟ᱾ ᱦᱮᱸ᱾ ᱱᱚᱣᱟ ᱫᱚ ᱯᱤᱭᱳᱨ, ᱦᱮᱸ? ᱛᱤᱱᱟᱹᱜ ᱠᱟᱛᱮ ᱱᱚᱣᱟ ᱠᱚᱫᱚ? ᱦᱮᱸ, ᱚᱱᱟ ᱱᱟᱦᱟᱜ ᱞᱤᱧ ᱞᱟᱹᱭ ᱟᱹᱵᱤᱱ ᱠᱟᱱᱟ᱾ ᱱᱚᱣᱟ ᱦᱟᱸᱜ ᱯᱤᱭᱳᱨ ᱠᱚᱴᱚᱱ ᱨᱮᱭᱟᱜ, ᱦᱮᱸ, ᱟᱨ ᱱᱚᱣᱟ ᱨᱮᱭᱟᱜ ᱠᱟᱞᱟᱨ ᱜᱮᱨᱟᱱᱴᱤ᱾ ᱦᱮᱸ, ᱠᱟᱞᱟᱨ ᱡᱩᱫᱤ ᱟᱹᱵᱤᱱ ᱪᱟᱞᱟᱜ ᱛᱟᱹᱵᱤᱱᱟ, ᱟᱹᱵᱤᱱ ᱱᱚᱣᱟ ᱢᱟᱞ ᱟᱹᱵᱤᱱ ᱱᱚᱰᱮ ᱟᱹᱞᱤᱧ ᱫᱮᱠᱷᱟᱣ ᱟᱹᱞᱤᱧ ᱵᱤᱱ, ᱨᱤᱯᱞᱮᱥᱢᱮᱱᱴ ᱵᱤᱱ ᱧᱟᱢᱟ᱾ ᱱᱚᱣᱟ ᱫᱚ ᱫᱟᱢ ᱫᱚ ᱮᱠᱫᱚᱢ ᱠᱚᱢ ᱜᱮᱭᱟ, ᱢᱟᱛᱨᱚ 130 ᱴᱟᱠᱟ᱾ ᱯᱩᱨᱟᱹ 6 ᱦᱟᱛ ᱜᱟᱢᱪᱷᱟ ᱠᱟᱱᱟ᱾ ᱯᱤᱭᱳᱨ ᱥᱩᱛᱤ, ᱯᱤᱭᱳᱨ ᱠᱚᱴᱚᱱ᱾ ᱞᱟᱞ ᱯᱟᱲ, ᱟᱨᱟᱜ ᱯᱟᱲ᱾ ᱱᱚᱣᱟ ᱟᱨᱟᱜ ᱯᱟᱲ ᱦᱮᱱᱟᱜᱼᱟ, ᱟᱨ ᱢᱤᱫᱴᱤᱡ ᱦᱮᱱᱟᱜᱼᱟ᱾ ᱱᱚᱣᱟ ᱫᱚ ᱟᱵᱚ ᱜᱟᱢᱪᱷᱟ ᱦᱤᱥᱟᱹᱵ ᱛᱮᱵᱚᱱ ᱵᱮᱵᱚᱦᱟᱨ ᱫᱟᱲᱮᱭᱟᱜᱼᱟ᱾ ᱟᱵᱟᱨ ᱡᱟᱦᱟᱸᱭ ᱟᱵᱚ ᱵᱚᱱ ᱮᱢ ᱵᱚᱱ ᱢᱚᱱᱮᱭᱟ ᱵᱷᱟᱸᱰᱟᱱ ᱚᱲᱟᱜ ᱠᱚᱨᱮ ᱦᱩᱭᱩᱜ, ᱠᱤ ᱫᱟᱱ ᱦᱤᱥᱟᱹᱵ ᱛᱮ ᱦᱟᱸᱜ, ᱚᱠᱟ ᱵᱚᱱ ᱞᱟᱹᱭᱮᱫ ᱫᱚ ᱢᱤᱫ ᱠᱟᱛᱷᱟ ᱨᱮᱫᱚ ᱫᱟᱱ ᱦᱤᱥᱟᱹᱵ ᱛᱮᱦᱚᱸ ᱵᱚᱱ ᱮᱢ ᱫᱟᱲᱮᱭᱟᱠᱚ ᱠᱟᱱᱟ᱾ ᱟᱨ ᱱᱤᱡᱮᱨᱟᱜ ᱚᱲᱟᱜ ᱨᱮ ᱟᱵᱚ ᱡᱚᱠᱷᱚᱱ ᱡᱟᱦᱟᱱᱟᱜ ᱵᱚᱱ ᱵᱚᱸᱜᱟ ᱵᱩᱨᱩ ᱠᱚᱵᱚᱱ ᱫᱩᱲᱩᱵᱼᱟ, ᱱᱚᱣᱟ ᱜᱟᱢᱪᱷᱟ ᱦᱚᱸᱵᱚᱱ ᱵᱮᱵᱚᱦᱟᱨ ᱫᱟᱲᱮᱭᱟᱜᱼᱟ᱾ ᱱᱚᱣᱟ ᱫᱚ ᱥᱚᱵᱩᱡ ᱯᱟᱲ ᱢᱚᱫᱽᱫᱷᱮ ᱨᱮ ᱦᱮᱱᱟᱜᱼᱟ, ᱱᱚᱣᱟ ᱫᱚ ᱞᱟᱞ ᱯᱟᱲ ᱢᱚᱫᱽᱫᱷᱮ ᱨᱮ ᱦᱮᱱᱟᱜᱼᱟ᱾ ᱵᱩᱡᱷᱟᱹᱣ? ᱱᱚᱣᱟ ᱨᱮᱭᱟᱜ ᱜᱚᱱᱚᱝ ᱫᱚ ᱡᱟᱹᱥᱛᱤ ᱫᱚ ᱵᱟᱹᱱᱩᱜ ᱟᱱᱟ, 130᱾ ᱦᱮᱸ, 130 ᱴᱟᱠᱟ᱾ ᱟᱨ ᱱᱚᱣᱟ ᱠᱚᱫᱚ ᱟᱵᱚ ᱦᱟᱸᱜ ᱱᱚᱣᱟ ᱫᱤᱠᱩ ᱜᱟᱢᱪᱷᱟ ᱞᱮᱠᱟᱜᱮ, ᱱᱚᱣᱟ ᱫᱚ ᱟᱵᱚ ᱛᱩᱯᱩ ᱛᱩᱯᱩ ᱤᱭᱟᱹ ᱠᱚᱨᱮ ᱵᱚᱱ ᱵᱮᱵᱚᱦᱟᱨ ᱫᱟᱲᱮᱭᱟᱜᱼᱟ᱾ ᱚᱱᱟ ᱦᱤᱥᱟᱹᱵ ᱛᱮ ᱛᱤᱱᱟᱹᱜ? 90᱾ ᱱᱚᱣᱟ ᱫᱚ ᱜᱟᱢᱪᱷᱟ ᱜᱮ᱾ ᱱᱚᱣᱟ ᱫᱚ ᱦᱩᱭᱩᱜ ᱠᱟᱱᱟ 65 ᱴᱟᱠᱟ᱾ ᱦᱮᱸ᱾ ᱱᱚᱰᱮ ᱵᱟᱨᱭᱟ ᱰᱤᱡᱟᱭᱤᱱ ᱠᱟᱹᱴᱤᱡ ᱫᱮᱠᱷᱟᱣ ᱠᱟᱜ ᱵᱤᱱ ᱱᱚᱣᱟ ᱜᱟᱢᱪᱷᱟ ᱴᱟᱜ᱾ ᱦᱳᱭ, ᱱᱚᱣᱟ ᱦᱚᱸ ᱩᱱᱤᱧ ᱞᱟᱹᱭ ᱟᱵᱤᱱ ᱠᱟᱱᱟ, ᱡᱟᱦᱟᱸᱭ ᱱᱚᱣᱟ ᱵᱤᱱ ᱪᱟᱞ ᱫᱟᱲᱮᱭᱟᱠᱚᱣᱟ ᱠᱤᱝᱵᱟ ᱯᱷᱮᱥᱚᱱ ᱦᱤᱥᱟᱹᱵ ᱛᱮ ᱱᱚᱣᱟ ᱵᱤᱱ ᱜᱚᱜ ᱫᱟᱲᱮᱭᱟᱜᱼᱟ, ᱟᱨ ᱜᱟᱢᱪᱷᱟ ᱦᱤᱥᱟᱹᱵ ᱛᱮ ᱵᱤᱱ ᱵᱮᱵᱚᱦᱟᱨ ᱫᱟᱲᱮᱭᱟᱜᱼᱟ᱾ ᱱᱚᱣᱟ ᱫᱚ ᱢᱟᱞᱴᱤ ᱤᱭᱩᱡᱽ, ᱚᱠᱟ ᱵᱚᱱ ᱦᱟᱸᱜ ᱵᱚᱱ ᱞᱟᱹᱭᱮᱫ ᱫᱚ ᱦᱟᱸᱜ᱾ ᱦᱮᱸ᱾ ᱟᱨᱚ ᱟᱹᱰᱤ ᱨᱚᱠᱚᱢᱟᱜ ᱠᱟᱞᱮᱠᱥᱚᱱ ᱛᱟᱦᱮᱸᱭᱟ᱾ ᱛᱚ ᱟᱹᱰᱤ ᱫᱩᱠ ᱜᱮᱞᱤᱧ ᱵᱩᱡᱷᱟᱹᱣᱮᱫᱼᱟ, ᱥᱚᱢᱚᱭ ᱠᱟᱹᱡ ᱮᱴᱠᱮᱴᱚᱬᱮ ᱠᱷᱟᱹᱛᱤᱨ ᱵᱟᱹᱞᱤᱧ ᱫᱮᱠᱷᱟᱣ ᱯᱩᱨᱟᱹᱣ ᱫᱟᱲᱮᱭᱟᱯᱮ ᱠᱟᱱᱟ ᱦᱟᱸᱜ᱾ ᱦᱮᱸ, ᱱᱚᱜᱼᱚᱭ ᱵᱚᱱ ᱧᱮᱞ ᱠᱮᱜᱼᱟ ᱥᱟᱱᱟᱢ ᱠᱚᱛᱮ ᱜᱮ ᱡᱮ ᱥᱟᱱᱛᱟᱞᱤ ᱫᱚᱥᱚᱠᱚᱨᱢᱟ ᱥᱮᱱᱴᱟᱨ ᱨᱮ ᱱᱩᱭ ᱫᱟᱫᱟ ᱦᱚᱲᱮ ᱫᱮᱠᱷᱟᱣ ᱵᱚᱱᱟ ᱡᱟᱦᱟᱸ ᱜᱮ ᱟᱵᱚ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸ ᱜᱮ ᱥᱚᱡᱽ ᱥᱟᱯᱲᱟᱣ ᱞᱟᱹᱠᱛᱤ ᱞᱟᱜᱟᱜ ᱜᱮᱭᱟ᱾ ᱟᱵᱚ ᱦᱚᱭᱛᱳ ᱞᱟᱹᱭᱛᱮ ᱚᱱᱟ ᱫᱚ ᱱᱟᱦᱟᱜ ᱵᱟᱝ ᱢᱩᱪᱟᱹᱫᱚᱜᱼᱟ, ᱛᱚᱵᱮ ᱧᱮᱞ ᱠᱮᱜᱼᱟ ᱥᱩᱫᱷᱩ ᱥᱟᱥᱟᱝ, ᱵᱤᱦᱟ ᱵᱟᱯᱞᱟ ᱨᱮᱱᱟᱜ ᱥᱟᱨᱡᱚᱢ ᱥᱟᱠᱟᱢ ᱥᱮ ᱫᱟᱹᱛᱟᱹᱱᱤ, ᱛᱟᱨᱯᱚᱨᱮ ᱟᱹᱰᱤ ᱟᱭᱢᱟ ᱛᱮᱢᱚᱱ ᱟᱵᱚ ᱡᱤᱱᱤᱥ ᱵᱚᱱ ᱧᱮᱞ ᱠᱮᱜᱼᱟ᱾ ᱥᱟᱶᱛᱮ ᱥᱩᱫᱷᱩ ᱚᱱᱟ ᱠᱚᱫᱚ ᱵᱟᱝᱟ, ᱟᱵᱚ ᱞᱩᱜᱽᱲᱤ ᱞᱟᱯᱚ ᱦᱚᱸᱵᱚᱱ ᱧᱮᱞ ᱠᱮᱜᱼᱟ ᱟᱹᱰᱤ ᱪᱚᱨᱚᱠ ᱪᱚᱨᱚᱠᱟᱜ᱾ ᱟᱫᱚ ᱡᱟᱦᱟᱸᱭ ᱠᱚ ᱡᱩᱫᱤ ᱵᱚᱱ ᱨᱤᱠᱟᱹᱭ ᱠᱷᱟᱱ ᱦᱟᱛᱟᱣ ᱞᱟᱹᱜᱤᱫ, ᱟᱹᱰᱤ ᱠᱚᱢ ᱥᱚᱢ ᱛᱮᱵᱚᱱ ᱧᱟᱢ ᱫᱟᱲᱮᱭᱟᱜᱼᱟ᱾ ᱟᱨ ᱴᱷᱤᱠᱟᱹᱱᱟ ᱫᱚ ᱦᱩᱭᱩᱜ ᱠᱟᱱᱟ ᱱᱚᱫᱤᱭᱟ ᱰᱤᱥᱴᱨᱤᱠᱴ ᱨᱮᱱᱟᱜ ᱵᱟᱹᱞᱤᱱᱫᱤ 7 ᱱᱚᱢᱵᱚᱨ ᱜᱮᱴ ᱨᱮ ᱟᱯᱮ ᱯᱮ ᱦᱮᱡ ᱫᱟᱲᱮᱭᱟᱜᱼᱟ ᱱᱚᱣᱟ ᱥᱟᱱᱛᱟᱞᱤ ᱫᱚᱥᱚᱠᱚᱨᱢᱟ ᱥᱮᱱᱴᱟᱨ ᱨᱮ᱾ ᱛᱚ ᱫᱟᱫᱟ, ᱟᱹᱵᱤᱱᱤᱧ ᱱᱮᱦᱚᱨ ᱵᱤᱱᱟ, ᱟᱹᱵᱤᱱᱟᱜ ᱮᱰᱨᱮᱥ ᱟᱨ ᱴᱷᱤᱠᱟᱹᱱᱟ ᱟᱨ ᱢᱤᱫ ᱡᱚᱠᱷᱟᱱ ᱟᱞᱮᱨᱮᱱ ᱧᱮᱧᱮᱞᱤᱭᱟᱹ ᱦᱚᱲ ᱴᱷᱮᱱ ᱟᱹᱵᱤᱱ ᱱᱮᱦᱚᱨ ᱫᱚᱦᱚᱭ ᱵᱤᱱ᱾ ᱟᱹᱞᱤᱧᱟᱜ ᱮᱰᱨᱮᱥ ᱫᱚ ᱦᱩᱭᱩᱜ ᱠᱟᱱᱟ ᱵᱟᱞᱤᱱᱫᱤ 7 ᱱᱚᱢᱵᱚᱨ ᱜᱮᱴ᱾ ᱱᱚᱣᱟ ᱫᱚᱠᱟᱱᱟᱜ ᱧᱩᱛᱩᱢ ᱫᱚ ᱦᱩᱭᱩᱜ ᱠᱟᱱᱟ ᱥᱟᱶᱛᱟᱞᱤ ᱫᱚᱥᱚᱠᱚᱨᱢᱟ ᱥᱮᱱᱴᱟᱨ᱾ ᱚᱱᱟ ᱵᱳᱨᱰ ᱨᱮ ᱮᱵᱚᱝ ᱵᱮᱱᱟᱨ ᱨᱮ ᱦᱟᱸᱜ ᱱᱟᱢᱵᱟᱨ ᱠᱚᱫᱚ ᱦᱮᱱᱟᱜᱼᱟ᱾ ᱡᱟᱦᱟᱸᱭ ᱵᱚᱱ ᱦᱟᱛᱟᱣ ᱠᱷᱟᱡ ᱠᱤᱝᱵᱟ ᱡᱟᱦᱟᱱᱟᱜ ᱨᱤᱠᱨᱩᱴᱢᱮᱱᱴ ᱛᱟᱦᱮᱱ ᱛᱟᱵᱚᱱ ᱠᱷᱟᱡ, ᱟᱵᱚ ᱚᱱᱟ ᱱᱟᱢᱵᱟᱨ ᱛᱮᱵᱚᱱ ᱯᱷᱳᱱ ᱢᱟ, ᱟᱯᱮ ᱡᱷᱚᱛᱚ ᱨᱚᱠᱚᱢᱟᱜ ᱨᱤᱠᱨᱩᱴᱢᱮᱱᱴ ᱯᱮ ᱧᱟᱢᱟ᱾ ᱛᱚ ᱱᱚᱜᱼᱚᱭ ᱵᱚᱱ ᱟᱸᱡᱚᱢ ᱠᱮᱜᱼᱟ ᱱᱩᱭᱟᱜ ᱫᱟᱫᱟ ᱦᱚᱲᱟᱜ ᱢᱚᱪᱟ ᱠᱷᱚᱱ ᱜᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱫᱟᱨᱟᱢ, ᱫᱚᱥᱟᱨ ᱠᱟᱭᱛᱮ ᱡᱚᱦᱟᱨ᱾ ᱡᱚᱦᱟᱨ᱾